ᱵᱷᱟᱥᱟ ᱡᱤᱛᱠᱟᱹᱨ ᱢᱟᱦᱟ ᱫᱤᱥᱟᱹᱛᱮ ᱚᱠᱟ ᱠᱟᱹᱢᱤ ᱦᱚᱨᱟ ᱥᱟᱯᱲᱟᱣ ᱟᱠᱟᱱᱟ, ᱱᱚᱣᱟ ᱞᱟᱹᱜᱤᱫ ᱛᱮ ᱠᱚᱢᱤᱴᱤ ᱨᱮᱱ ᱥᱟᱱᱟᱢ ᱨᱟᱹᱥᱤᱭᱟᱹ ᱠᱚ ᱤᱧ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱤᱧ ᱪᱟᱞ ᱟᱠᱚ ᱠᱟᱱᱟ, ᱢᱟᱱᱚᱛ ᱤᱧ ᱪᱟᱞ ᱟᱠᱚ ᱠᱟᱱᱟ᱾ ᱮᱱᱛᱮ ᱛᱮᱦᱮᱧ ᱞᱮᱠᱟᱱ ᱫᱤᱱ ᱫᱚ ᱚᱠᱚᱭ ᱦᱚᱸ ᱵᱟᱵᱚ ᱦᱩᱫᱤᱥ ᱟᱠᱟᱫ ᱛᱟᱦᱮᱸᱫ᱾ ᱱᱚᱣᱟ ᱨᱮᱭᱟᱜ ᱯᱟᱹᱨᱥᱤ ᱡᱤᱛᱠᱟᱹᱨ ᱢᱟᱦᱟ ᱥᱮ ᱯᱟᱹᱨᱥᱤ ᱟᱸᱜᱚᱪ ᱢᱟᱦᱟ ᱥᱮ ᱛᱮᱦᱮᱧ ᱵᱷᱟᱥᱟ ᱫᱤᱵᱚᱥ ᱢᱮᱱᱛᱮ ᱚᱠᱟ ᱵᱚ ᱨᱚᱲ ᱦᱚᱪᱚᱭᱮᱫ, ᱱᱚᱣᱟ ᱨᱮᱭᱟᱜ ᱥᱚᱴᱷᱤᱠ ᱟᱵᱚ ᱡᱩᱫᱤ ᱛᱩᱞᱟᱹ ᱡᱚᱠᱷᱟ ᱟᱨ ᱵᱟᱰᱟᱭ ᱡᱩᱫᱤ ᱵᱚ ᱢᱮᱱᱟ, ᱛᱚ ᱱᱚᱣᱟ ᱨᱮᱭᱟᱜ ᱛᱟᱭᱚᱢ ᱥᱮᱫ ᱟᱵᱚ ᱫᱚ ᱛᱟᱲᱟᱢ ᱦᱩᱭᱩᱜ ᱛᱟᱵᱚᱱᱟ, ᱧᱮᱞ ᱦᱩᱭᱩᱜ ᱛᱟᱵᱚᱱᱟ᱾ ᱱᱚᱣᱟ ᱛᱤᱱᱨᱮ 1975 ᱥᱟᱞ ᱨᱮ ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮ ᱱᱚᱣᱟ ᱵᱷᱟᱥᱟ ᱥᱤᱨᱡᱟᱹᱣ ᱠᱟᱛᱮ ᱜᱚᱴᱟ ᱟᱵᱚᱣᱟᱜ ᱵᱮᱝᱜᱚᱞ, ᱵᱤᱦᱟᱨ, ᱡᱷᱟᱲᱠᱷᱚᱸᱰ ᱱᱚᱣᱟ ᱡᱚᱠᱷᱚᱱᱮ ᱯᱟᱥᱱᱟᱣ ᱮᱦᱚᱵ ᱠᱮᱫᱟ, ᱩᱱ ᱡᱚᱠᱷᱚᱱ ᱜᱮ ᱱᱚᱣᱟ ᱞᱟᱹᱜᱤᱫ ᱟᱭᱢᱟ ᱡᱟᱭᱜᱟ ᱨᱮᱜᱮ ᱞᱟᱲᱟᱣᱱᱟ ᱫᱚ ᱦᱩᱭᱱᱟ᱾ ᱟᱨ ᱟᱵᱚ ᱵᱚ ᱵᱟᱰᱟᱭ ᱜᱮᱭᱟ, ᱛᱮᱦᱮᱧ ᱫᱚ ᱱᱚᱣᱟ 19ᱛᱚᱢᱚ ᱵᱷᱟᱥᱟ ᱫᱤᱵᱚᱥ ᱢᱮᱱᱛᱮ ᱵᱚ ᱢᱟᱱᱟᱣ ᱮᱫᱟ᱾ ᱮᱛᱚᱦᱚᱵ ᱨᱮ ᱟᱹᱰᱤ ᱡᱟᱦᱟᱸᱭ ᱠᱚ ᱠᱟᱹᱢᱤ ᱟᱠᱟᱫᱟ ᱥᱮ ᱱᱚᱣᱟ ᱞᱟᱲᱟᱣᱱᱟ ᱨᱮ ᱡᱚᱲᱟᱣ ᱠᱚ ᱛᱟᱦᱮᱸ ᱠᱟᱱᱟ, ᱱᱚᱣᱟ ᱯᱟᱹᱨᱥᱤ ᱞᱟᱲᱟᱣᱱᱟ ᱞᱳᱠ ᱥᱚᱵᱷᱟ, ᱨᱟᱡᱽᱡᱚ ᱥᱚᱵᱷᱟ ᱨᱮ ᱯᱟᱥ ᱦᱚᱪᱚᱭ ᱨᱮ ᱟᱵᱚᱣᱟᱜ ᱚᱠᱟ ᱠᱚ ᱜᱟᱶᱛᱟ ᱱᱚᱣᱟ ᱨᱮ ᱞᱟᱹᱜᱤᱭᱟᱹ ᱯᱟᱲᱟᱣ ᱠᱚ ᱛᱟᱦᱮᱸ ᱠᱟᱱᱟ᱾ ᱟᱫᱚ ᱱᱚᱣᱟ ᱨᱮᱧ ᱢᱮᱱᱟ, ᱮᱛᱚᱦᱚᱵ ᱨᱮ ᱟᱵᱚᱣᱟᱜ ᱱᱚᱣᱟ ᱥᱟᱱᱛᱟᱞᱤ ᱟᱲᱟᱝ ᱞᱟᱹᱜᱤᱫ ᱛᱮᱫᱚ ᱛᱤᱨᱮ ᱟᱠᱷᱤᱞ ᱵᱷᱟᱨᱚᱛᱤᱭᱚ ᱥᱟᱱᱛᱟᱞᱤ ᱟᱵᱚᱣᱟᱜ ᱞᱮᱠᱷᱚᱠ ᱥᱚᱢᱢᱮᱞᱚᱱ ᱨᱮᱭᱟᱜ ᱜᱚᱴᱷᱚᱱ ᱦᱩᱭᱱᱟ 1988 ᱥᱟᱞ ᱨᱮ᱾ ᱟᱫᱚ ᱚᱱᱟ ᱚᱱᱚᱞᱤᱭᱟᱹ ᱜᱟᱶᱛᱟᱣᱟᱜ ᱠᱚᱢᱤᱴᱤ ᱵᱮᱱᱟᱣᱮᱱ ᱛᱟᱭᱚᱢ ᱜᱮ ᱱᱚᱣᱟ ᱯᱟᱹᱨᱥᱤ ᱞᱟᱲᱟᱣᱱᱟ ᱫᱚ ᱢᱤᱫ ᱨᱟᱜᱟᱲ ᱢᱚᱦᱰᱟ ᱛᱮᱜᱮ ᱛᱟᱦᱮᱸᱭᱮᱱᱟ᱾ ᱟᱫᱚ ᱤᱱᱟᱹ ᱵᱟᱫ ᱜᱮ ᱟᱫᱚ ᱟᱞᱮ ᱦᱚᱸ ᱮᱦᱚᱵ ᱠᱷᱚᱱ ᱜᱮ ᱚᱱᱟᱨᱮ ᱥᱮᱞᱮᱫ ᱞᱮ ᱛᱟᱦᱮᱸ ᱠᱟᱱᱟ᱾ ᱚᱱᱟᱛᱮ ᱟᱫᱚ ᱟᱭᱢᱟ ᱞᱮᱠᱟᱱᱟᱜ ᱠᱟᱹᱢᱤ ᱦᱚᱨᱟ ᱟᱯᱮ ᱯᱮ ᱵᱟᱰᱟᱭ ᱜᱮᱭᱟ, ᱱᱚᱣᱟ ᱟᱰᱮ ᱯᱟᱥᱮ ᱦᱚᱸ ᱥᱟᱱᱛᱟᱞᱤ ᱵᱷᱟᱥᱟ ᱢᱳᱨᱪᱟ ᱦᱚᱛᱮ ᱛᱮ ᱮᱛᱚᱦᱚᱵ ᱨᱮᱫᱚ ᱚᱱᱟ ᱵᱮᱝᱜᱚᱞ ᱟᱥᱮᱠᱟ ᱥᱟᱞᱠᱷᱟᱱ ᱢᱩᱨᱢᱩ ᱟᱣᱟᱜ ᱵᱷᱟᱥᱟ ᱢᱳᱨᱪᱟ ᱟᱨ ᱚᱱᱚᱞᱤᱭᱟᱹ ᱜᱟᱶᱛᱟᱣᱟᱜ ᱠᱩᱨᱩᱢᱩᱴᱩ ᱛᱮ ᱱᱚᱣᱟ ᱠᱟᱹᱢᱤ ᱦᱚᱨᱟ